ᱟᱨᱮᱡᱮᱜᱼᱟ᱾ ᱰᱷᱮᱨᱤᱧ ᱟᱨᱮᱡᱮᱜᱼᱟ᱾ ᱟᱫᱚ ᱵᱟᱝ᱾ ᱵᱟᱝ, ᱠᱚᱢ ᱜᱤᱧ ᱟᱨᱮᱡᱮᱜᱼᱟ, ᱵᱟᱢ ᱧᱮᱞᱤᱧ ᱠᱟᱱᱟ᱾ ᱦᱟᱯᱮ, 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 ᱦᱟᱯᱮ᱾ ᱜᱚᱡ ᱪᱟᱵᱟ ᱠᱤᱫᱤᱧᱟ᱾ ᱨᱩᱣᱟᱹᱜ ᱠᱟᱹᱱᱟᱹᱧ, ᱤᱧ ᱨᱟᱱᱤᱧ ᱡᱚᱢᱮᱜᱼᱟ, ᱢᱟᱫᱟᱜ ᱠᱟᱹᱱᱟᱹᱧ, 4 ᱫᱤᱱ ᱜᱟᱱ ᱦᱩᱭᱮᱱᱟ᱾ ᱨᱩᱣᱟᱹᱜ ᱠᱟᱱᱟᱢ? ᱟᱫᱚ ᱛᱤᱥ ᱠᱷᱚᱱ? 4 ᱫᱤᱱ ᱜᱟᱱ ᱦᱩᱭᱮᱱᱟ, ᱞᱟᱹᱭᱟᱫ ᱢᱮ ᱫᱚ᱾ 4 ᱫᱤᱱ ᱜᱟᱱ? ᱦᱳᱭ᱾ ᱜᱟᱰᱟ ᱩᱢᱩᱜ ᱵᱟᱠᱚ ᱦᱮᱡ ᱦᱚᱪᱚᱧ ᱠᱟᱱ ᱠᱷᱟᱹᱛᱤᱨ ᱛᱮ ᱩᱠᱩ ᱩᱠᱩ ᱛᱮᱧ ᱦᱮᱡ ᱟᱠᱟᱱᱟ᱾ ᱩᱠᱩ ᱩᱠᱩ ᱛᱮᱢ ᱦᱮᱡ ᱟᱠᱟᱱᱟ? ᱤᱧ ᱦᱚᱸᱛᱚ ᱚᱱᱠᱟ ᱢᱟᱧ ᱨᱩᱣᱟᱹᱜ ᱠᱟᱱᱟ, ᱢᱟᱫᱟᱜ ᱧᱟᱢ ᱠᱟᱹᱫᱤᱧᱟ᱾ ᱤᱧ ᱞᱟᱹᱭ ᱛᱮ ᱢᱮᱱ ᱜᱚᱫ ᱵᱟᱝᱟ, ᱥᱟᱹᱨᱤ ᱜᱮ᱾ ᱤᱧ ᱦᱚᱸ ᱢᱟᱫᱟᱜ ᱧᱟᱢ ᱠᱟᱹᱫᱤᱧᱟ, ᱤᱧ ᱦᱚᱸᱧ ᱨᱩᱣᱟᱹᱜ ᱠᱟᱱᱟ᱾ ᱤᱧ ᱫᱚ ᱩᱠᱩ ᱩᱠᱩ ᱛᱮᱫᱚ ᱵᱟᱹᱧ ᱦᱮᱡ ᱟᱠᱟᱱᱟ, ᱤᱧ ᱫᱚ ᱥᱟᱢᱟᱝ ᱥᱚᱫᱚᱨ ᱛᱮᱜᱤᱧ ᱦᱮᱡ ᱟᱠᱟᱱᱟ᱾ ᱚ, ᱟᱢ ᱫᱚ ᱵᱟᱠᱚ ᱫᱟᱞ ᱢᱮᱛᱟ ᱟᱯᱮ ᱚᱲᱟᱜ ᱨᱮᱫᱚ? ᱦᱳᱭ, ᱵᱟᱠᱚ ᱫᱟᱞ, ᱤᱧ ᱫᱚ ᱵᱟᱠᱚ ᱵᱟᱲᱟᱭᱟ ᱥᱮ, ᱤᱧ ᱫᱚ ᱟᱢ ᱥᱟᱞᱟᱜ ᱧᱮᱯᱮᱞᱚᱜ ᱤᱧ ᱦᱤᱡᱩᱜ ᱠᱟᱱᱟ᱾ ᱤᱧ ᱫᱚ ᱥᱟᱢᱟᱝ ᱥᱚᱫᱚᱨ ᱜᱤᱧ ᱦᱮᱡ ᱟᱠᱟᱱᱟ, ᱩᱢᱩᱜ ᱞᱟᱹᱭ ᱠᱟᱛᱮ᱾ ᱤᱧ ᱢᱟ ᱩᱠᱩ ᱩᱠᱩ ᱛᱮᱧ ᱦᱮᱡ ᱟᱠᱟᱱᱟ, ᱞᱟᱹᱭᱟᱫᱤᱧ ᱛᱟᱦᱮᱱᱟᱢ ᱥᱮ ᱦᱤᱡᱩᱜ ᱢᱮ ᱢᱮᱱᱛᱮ᱾ ᱚᱱᱟ ᱠᱷᱟᱹᱛᱤᱨ ᱵᱟ? ᱦᱳᱭ᱾ ᱚ ᱦᱚᱸ᱾ ᱟᱹᱰᱤ ᱟᱹᱰᱤ ᱪᱚᱨᱚᱠ ᱵᱩᱡᱷᱟᱹᱜ ᱠᱟᱱᱟ ᱥᱮ? ᱦᱮᱸ, ᱟᱹᱰᱤ ᱪᱮᱦᱨᱟ ᱨᱮᱭᱟᱲ ᱜᱮ ᱵᱩᱡᱷᱟᱹᱜ ᱠᱟᱱᱟ᱾ ᱥᱤᱛᱩᱝ ᱨᱮ ᱦᱳᱭ᱾ ᱱᱚᱣᱟ ᱫᱟᱜ ᱨᱮ ᱩᱢ ᱯᱷᱟᱨᱪᱟ ᱟᱹᱰᱤ ᱟᱨᱟᱢ ᱵᱩᱡᱷᱟᱹᱜ ᱠᱟᱱᱟ᱾ ᱟᱹᱰᱤ ᱟᱨᱟᱢ ᱵᱩᱡᱷᱟᱹᱜᱼᱟ᱾ ᱟᱪᱪᱷᱟ᱾ ᱦᱳᱭ᱾ ᱤᱭᱟᱹ ᱞᱟᱝ ᱮᱱᱮᱡᱟ, ᱰᱤᱜᱟᱹ᱾ ᱰᱤᱜᱟᱹ? ᱤᱧ ᱫᱚ ᱵᱟᱹᱧ ᱵᱟᱲᱟᱭᱟ ᱰᱤᱜᱟᱹ ᱠᱷᱮᱞ ᱫᱚ᱾ ᱱᱚᱜᱼᱚ ᱱᱚᱝᱠᱟ ᱜᱮ᱾ ᱱᱚᱣᱟ ᱢᱟ ᱟᱨᱮᱡ ᱠᱟᱱᱟ, ᱟᱨᱮᱡ, ᱟᱨᱮᱡ᱾ ᱛᱟᱲᱟᱢ ᱦᱚᱫ ᱢᱮ ᱫᱮᱞᱟ ᱥᱮ, ᱟᱢ ᱠᱷᱟᱹᱞᱤ ᱡᱟᱦᱟᱸ ᱛᱤᱱ ᱨᱮᱦᱚᱸ ᱛᱟᱭᱱᱚᱢ ᱨᱮᱜᱮ, ᱛᱟᱭᱱᱚᱢ ᱨᱮᱜᱮ, ᱛᱟᱭᱱᱚᱢ ᱨᱮᱜᱮ᱾ ᱛᱟᱭᱱᱚᱢ ᱨᱮᱜᱮ ᱛᱟᱲᱟᱢᱮᱫ ᱜᱮᱫᱚᱧ᱾ ᱭᱟ, ᱛᱟᱲᱟᱢ ᱫᱚᱢ ᱛᱟᱲᱟᱢᱮᱫ ᱜᱮᱭᱟ ᱫᱚ᱾ ᱧᱮᱞ ᱢᱮᱥᱮ, ᱦᱟᱱᱟ ᱞᱟᱛᱟᱨ ᱜᱷᱟᱴ ᱨᱮᱢᱟ ᱵᱟᱞᱟᱝ ᱧᱟᱢ ᱞᱮᱫᱮ᱾ ᱛᱟᱞᱟ ᱜᱷᱟᱴ ᱨᱮᱦᱚᱸᱧ ᱩᱭᱩᱝ ᱠᱮᱫᱮᱭᱟ, ᱵᱟᱞᱟᱝ ᱧᱟᱢ ᱞᱮᱫᱮ᱾ ᱟᱨ ᱚᱠᱟ ᱨᱮᱫᱚ ᱞᱟᱝ ᱯᱟᱱᱛᱮᱭ ᱠᱷᱟᱱ ᱫᱚᱞᱟᱝ ᱧᱟᱢᱮᱭᱟ ᱵᱤᱴᱤ ᱫᱚ? ᱮ ᱜᱚ, ᱯᱟᱪᱮ ᱟᱺᱜᱤᱨ ᱮᱢᱟᱱᱮᱱ᱾ ᱭᱟ, ᱟᱺᱜᱤᱨ ᱠᱟᱛᱷᱟ ᱟᱞᱚᱢ ᱢᱮᱱᱟ, ᱟᱺᱜᱤᱨ ᱠᱟᱛᱷᱟ ᱟᱞᱚᱢ ᱢᱮᱱᱟ᱾ ᱟᱞᱟᱝᱤᱡ ᱵᱤᱴᱤ ᱪᱮᱛᱟᱱ ᱨᱮ ᱤᱧᱟᱹᱜ ᱤᱱᱟᱹᱜ ᱯᱟᱹᱛᱭᱟᱹᱣ ᱢᱮᱱᱟᱜ ᱛᱤᱧᱟᱹ᱾ ᱩᱱᱤ ᱫᱚ ᱤᱱᱠᱟᱹᱱ ᱤᱱᱠᱟᱹᱱ ᱠᱩᱲᱤ ᱜᱤᱫᱽᱨᱟᱹ ᱫᱚ ᱟᱞᱚᱢ ᱢᱚᱱᱮᱭᱟ᱾ ᱪᱚᱞᱚ ᱥᱮ ᱦᱟᱱᱟ ᱪᱮᱛᱟᱱ ᱜᱷᱟᱴ ᱞᱟᱝ ᱧᱮᱞ ᱞᱮᱜᱮ᱾ ᱟᱪᱪᱷᱟ, ᱤᱱᱟᱹ ᱯᱚᱨᱮ ᱱᱟᱦᱟᱜ ᱡᱟᱦᱟᱱᱟᱜ ᱵᱟᱰᱟᱭᱚᱜᱼᱟ᱾ ᱟᱫᱚ ᱫᱮᱞᱟ, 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 ᱦᱟᱱᱟ ᱪᱮᱛᱟᱱ ᱜᱷᱟᱴ᱾ ᱱᱚᱜᱼᱚᱭ ᱧᱮᱞ ᱢᱮ, ᱪᱮᱛᱟᱱ ᱜᱷᱟᱴ ᱦᱚᱸᱞᱟᱝ ᱥᱮᱴᱮᱨᱮᱱᱟ᱾ ᱦᱳᱭ ᱯᱟᱨᱟ᱾ ᱭᱟ, ᱡᱩᱫᱤ ᱪᱮᱛᱟᱱ ᱜᱷᱟᱴ ᱞᱟᱝ ᱥᱮᱴᱮᱨᱮᱱᱟ, ᱥᱟᱵᱚᱱ ᱡᱩᱨᱤ ᱠᱚᱢᱟ ᱱᱚᱜᱼᱚᱭ ᱧᱮᱞᱚᱜ ᱠᱟᱱᱟ, ᱢᱮᱱᱠᱷᱟᱱ ᱵᱤᱴᱤ ᱫᱚ ᱟᱫᱚᱭ ᱚᱠᱟᱭᱮᱱᱟ? ᱦᱮᱸ᱾ ᱦᱮᱸ? ᱪᱮᱫ, ᱪᱮᱫ, ᱪᱮᱫ? ᱮ ᱜᱚ, ᱦᱮᱸ᱾ ᱚᱱᱛᱮ ᱠᱚᱭᱚᱜ ᱵᱮᱥᱮ ᱦᱟᱹᱱᱤ᱾ ᱦᱮᱛᱮᱭᱟ, ᱦᱮᱸ᱾ ᱛᱟᱞᱟ ᱜᱟᱰᱟ ᱨᱮ ᱨᱚᱴᱮ ᱞᱮᱠᱟ ᱪᱟᱯᱮᱭᱮ ᱠᱟᱱᱟ᱾ ᱟᱡ ᱮᱠᱞᱟ ᱢᱟ ᱛᱚ ᱵᱟᱝᱟ, ᱟᱡ ᱥᱟᱞᱟᱜ ᱛᱮ ᱟᱨᱦᱚᱸ ᱢᱤᱫ ᱦᱚᱲ ᱟᱹᱰᱤ ᱨᱮᱴᱚ ᱦᱚᱲ ᱯᱷᱤᱲᱟᱹᱜ ᱯᱷᱤᱲᱟᱹᱜ ᱮ ᱯᱷᱟᱸᱫᱟ ᱵᱟᱲᱟᱭᱟ, ᱧᱮᱞᱮ ᱢᱮ᱾ ᱦᱮᱸ᱾ ᱵᱟᱭ ᱜᱟᱱᱚᱜᱼᱟ᱾ ᱵᱟᱭ ᱜᱟᱱᱚᱜᱼᱟ᱾ ᱵᱟᱭ ᱜᱟᱱᱚᱜᱼᱟ, ᱵᱟᱭ ᱜᱟᱱᱚᱜᱼᱟ᱾ ᱫᱮᱞᱟ, ᱫᱮᱞᱟ, ᱜᱟᱯᱟ ᱠᱚ ᱥᱟᱵ ᱟᱠᱟᱫ, ᱪᱚᱞᱚ᱾ ᱯᱟᱲᱟᱣ ᱞᱮᱜᱮ ᱞᱟᱝ, ᱯᱟᱲᱟᱣ ᱞᱮᱜᱮ ᱞᱟᱝ, ᱫᱮᱞᱟ ᱛᱚ᱾ ᱮ ᱜᱚ, ᱛᱤᱸᱜᱩᱭᱮᱱ ᱫᱚᱢ᱾ ᱪᱚᱞᱚ, ᱪᱚᱞᱚ, ᱞᱚᱜᱚᱱ, ᱞᱚᱜᱚᱱ, ᱪᱟᱞᱟᱜ ᱢᱮ᱾ ᱛᱤᱨᱩᱵ ᱢᱮ, ᱛᱤᱨᱩᱵ ᱢᱮ, ᱛᱤᱨᱩᱵ, ᱛᱤᱨᱩᱵ ᱢᱮ᱾ ᱤᱭᱟᱹ, ᱟᱢ ᱫᱚ ᱱᱚᱰᱮ ᱛᱟᱦᱮᱱ ᱢᱮ, ᱵᱩᱡᱷᱟᱹᱣ? ᱱᱚᱣᱟ ᱦᱟᱯᱟ ᱤᱫᱤ ᱠᱟᱛᱮ ᱤᱧ ᱪᱟᱞᱟᱜᱼᱟ᱾ ᱩᱱᱤ ᱟᱹᱰᱤᱭᱟᱹ ᱨᱮᱴᱚ ᱡᱩᱫᱤ ᱵᱟᱹᱧ ᱫᱟᱞ ᱪᱟᱯ ᱪᱟᱯᱟ ᱟᱠᱟᱫᱮᱭᱟ, ᱥᱟᱲᱟ ᱵᱤᱴᱤ ᱵᱟᱵᱟ ᱜᱮ ᱵᱟᱝ ᱠᱟᱹᱱᱟᱹᱧ ᱱᱟᱦᱟᱜ᱾ ᱛᱟᱦᱮᱱ ᱢᱮ, ᱦᱮᱸ? ᱤᱧ ᱪᱟᱞᱟᱣ ᱦᱤᱡᱩᱜ᱾ ᱫᱟᱜ ᱠᱚ ᱵᱟᱝ ᱦᱟᱜ ᱛᱤᱧᱟᱹ, ᱪᱟᱞᱟᱜ᱾ No, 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 no. ᱱᱩᱭ ᱤᱫᱤᱭᱮᱢ ᱱᱟ᱾ ᱱᱩᱭᱟᱜ ᱠᱟᱛᱷᱟ ᱯᱚᱨᱮ ᱱᱤᱛᱤᱧ ᱵᱩᱡᱷᱟᱹᱣᱟ᱾ ᱪᱚᱞᱚ ᱱᱩᱭ ᱤᱫᱤᱭᱮᱢ, ᱵᱩᱡᱷᱟᱹᱣ᱾ ᱫᱮᱞᱟ, ᱫᱮᱞᱟ, ᱫᱮᱞᱟ᱾ ᱟᱪᱪᱷᱟ, ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ ᱵᱟᱢ ᱵᱩᱡᱷᱟᱹᱣᱮᱫᱼᱟ? ᱪᱮᱫ ᱠᱷᱟᱹᱛᱤᱨ ᱵᱚᱭᱦᱟ ᱱᱚᱝᱠᱟ ᱫᱚᱵᱤᱱ ᱚᱫᱷᱟᱧ ᱠᱟᱱᱟ? ᱪᱮᱫ ᱮᱢ ᱢᱮᱱ ᱠᱮᱫ? ᱵᱚᱭᱦᱟ? ᱵᱚᱭᱦᱟ? ᱵᱚᱭᱦᱟ, ᱟᱢ ᱵᱚᱭᱦᱟ ᱞᱮᱠᱟᱢ ᱧᱮᱞᱤᱧ ᱠᱟᱱᱟ? ᱟᱫᱚ? ᱤᱧ ᱦᱚᱯᱚᱱ ᱮᱨᱟ ᱟᱹᱜᱩ ᱠᱟᱛᱮ ᱱᱚᱣᱟ ᱛᱟᱞᱟ ᱜᱟᱰᱟ ᱨᱮ ᱰᱮᱢᱮᱞ ᱰᱮᱢᱮᱞᱮᱢ ᱯᱚᱴᱟᱣ ᱠᱟᱱᱟ, ᱟᱨᱦᱚᱸ ᱤᱧ ᱵᱚᱭᱦᱟᱢ ᱢᱤᱛᱟᱹᱧ ᱠᱟᱱᱟ? ᱵᱟᱝ, ᱵᱚᱭᱦᱟᱢ ᱢᱤᱛᱟᱹᱧ ᱠᱟᱱᱟ ᱵᱟᱝ? ᱦᱟᱯᱮ, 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 ᱩᱱᱤ ᱡᱮ ᱡᱟᱦᱟᱸᱭ ᱛᱩᱯᱩᱱ ᱠᱟᱱ ᱛᱟᱦᱮᱸᱫ ᱫᱚ, ᱩᱱᱤ ᱫᱚ ᱟᱹᱵᱤᱱᱤᱡ ᱦᱚᱯᱚᱱ ᱮᱨᱟ? ᱭᱟ, ᱩᱱᱤ ᱫᱚ ᱤᱧᱤᱡ ᱦᱚᱯᱚᱱ ᱮᱨᱟ ᱠᱟᱱᱟ, ᱵᱩᱡᱷᱟᱹᱣ ᱫᱟᱲᱮᱭᱟᱜ ᱠᱟᱱᱟᱢ ᱥᱮ ᱵᱟᱝ? ᱪᱮᱢ ᱨᱩᱣᱟᱹᱜ ᱠᱟᱱᱟ, ᱱᱚᱰᱮ ᱜᱟᱰᱟ ᱵᱟᱹᱧ ᱦᱮᱡ ᱦᱚᱪᱚᱭ ᱠᱟᱱᱟ, ᱟᱢ ᱠᱷᱟᱱ ᱫᱚ ᱱᱚᱰᱮᱢ ᱰᱮᱢᱮᱞ ᱰᱮᱢᱮᱞ ᱠᱟᱱᱟ ᱵᱟᱝ? ᱦᱟᱯᱮ, ᱠᱟᱛᱷᱟ ᱫᱚ ᱵᱟᱰᱟᱭᱟᱢ ᱥᱮ ᱵᱟᱝᱟ, ᱤᱧ ᱫᱚ ᱢᱤᱫᱴᱟᱝ ᱯᱷᱩᱴᱵᱚᱞ ᱠᱷᱮᱞᱟᱲᱤ ᱠᱚᱲᱟ ᱠᱟᱱ ᱛᱟᱦᱮᱱᱤᱧ ᱢᱮᱱᱛᱮ? ᱯᱷᱩᱴᱵᱚᱞ ᱠᱷᱮᱞ? ᱦᱳᱭ᱾ ᱟᱪᱪᱷᱟ᱾ ᱵᱟᱹᱜᱤ ᱨᱮ ᱚᱠᱟ ᱞᱮᱠᱟᱧ ᱥᱩᱴᱟᱹᱣ ᱛᱟᱦᱮᱱ ᱵᱟᱲᱟᱭ ᱜᱮᱭᱟ ᱛᱚ? ᱵᱮᱥ ᱠᱟᱛᱷᱟᱧ ᱞᱟᱹᱭᱟᱵᱤᱱ ᱠᱟᱱᱟ, ᱦᱮᱸ᱾ ᱵᱮᱥ ᱠᱟᱛᱷᱟ ᱦᱩᱭᱩᱜ ᱠᱟᱱᱟ, ᱚᱠᱟ ᱵᱮᱥ ᱠᱟᱛᱷᱟ? ᱛᱮᱦᱮᱧ ᱱᱚᱰᱮ ᱠᱷᱚᱡ ᱡᱟᱹᱥᱛᱤ ᱥᱟᱺᱜᱤᱧ ᱫᱚ ᱵᱟᱝᱟ, ᱤᱱᱟᱹ 2-3 ᱠᱤᱞᱳᱢᱤᱴᱟᱨ ᱦᱩᱭᱩᱜᱼᱟ, ᱢᱤᱫᱴᱟᱝ ᱪᱟᱭᱦᱟᱱ ᱴᱚᱞᱟ ᱢᱮᱱᱛᱮ ᱢᱤᱫᱴᱟᱝ ᱟᱹᱛᱩ ᱦᱮᱱᱟᱜᱼᱟ᱾ ᱦᱚᱸ, ᱵᱟᱲᱟᱭᱟᱹᱧ᱾ ᱚᱸᱰᱮ ᱯᱷᱩᱴᱵᱚᱞ ᱠᱚ ᱠᱷᱮᱞ ᱠᱟᱱᱟ᱾ ᱦᱚᱸ, ᱵᱟᱲᱟᱭᱟᱹᱧ᱾ ᱚᱸᱰᱮ ᱥᱮᱱᱚᱜ ᱵᱤᱱ, ᱵᱷᱟᱹᱜᱤ ᱠᱷᱮᱞ ᱵᱤᱱ, ᱟᱢᱮ ᱵᱷᱟᱹᱜᱤ ᱥᱤᱨᱯᱟᱹ᱾ ᱵᱷᱟᱹᱜᱤ ᱥᱤᱨᱯᱟᱹ, ᱵᱷᱟᱹᱜᱤ ᱠᱷᱮᱞ ᱨᱮᱭᱟᱜ ᱵᱟᱝᱟ᱾ ᱟᱫᱚ ᱱᱤᱛᱚᱜ ᱟᱢ ᱚᱱᱠᱟ ᱯᱷᱩᱴᱵᱚᱞ ᱞᱮᱠᱟᱧ ᱛᱷᱟᱭᱚ ᱢᱮ ᱞᱟᱹᱜᱤᱫ᱾ ᱯᱷᱩᱴᱵᱚᱞ? ᱟᱢ ᱯᱷᱩᱴᱵᱚᱞ ᱞᱮᱠᱟᱧ ᱛᱷᱟᱭᱚ ᱢᱮ᱾ ᱱᱚᱛᱮ, ᱱᱚᱛᱮ, ᱱᱚᱛᱮ ᱧᱚᱜ ᱢᱮ᱾ ᱱᱚᱛᱮ ᱧᱚᱜ, ᱨᱮᱰᱤ? ᱟᱢ ᱱᱚᱝᱠᱟ ᱛᱤᱸᱜᱩ ᱦᱟᱛᱟᱲᱚᱜ ᱢᱮ᱾ ᱢᱤᱫ ᱜᱷᱟᱹᱲᱤᱡ, ᱢᱤᱫ ᱜᱷᱟᱹᱲᱤᱡ ᱢᱤᱫᱴᱟᱝ ᱵᱮᱥ ᱡᱤᱱᱤᱥ ᱟᱹᱜᱩ ᱠᱟᱛᱮᱧ ᱦᱤᱡᱩᱜ ᱠᱟᱱᱟ᱾ No, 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 no. ᱵᱟᱹᱧ ᱨᱟᱜ ᱫᱟᱲᱮᱭᱟᱜ ᱠᱟᱱᱟ᱾ ᱟᱹᱰᱤ ᱡᱳᱨ ᱠᱚ ᱫᱟᱞ ᱠᱤᱫᱤᱧᱟ᱾ ᱠᱟᱰᱟ ᱰᱟᱝᱨᱤ ᱞᱮᱠᱟ ᱡᱟᱦᱟᱸ ᱞᱮᱠᱟ ᱢᱮᱨᱚᱢ ᱠᱚᱠᱚ ᱫᱟᱞ ᱠᱚᱣᱟ, ᱚᱱᱠᱟ ᱠᱩᱫᱟᱹᱣ ᱟᱛᱮᱫ ᱮ ᱫᱟᱞ ᱠᱤᱫᱤᱧᱟ ᱩᱱᱤ ᱠᱚᱰᱵᱚᱜ ᱦᱟᱲᱟᱢ᱾ ᱪᱮᱫ ᱤᱧ ᱪᱤᱠᱟᱹᱭᱟ? ᱫᱩᱞᱟᱹᱲ ᱞᱮᱫ ᱤᱧ ᱛᱤᱱᱟᱹᱜ, ᱟᱸᱥ ᱠᱩᱠᱢᱩ ᱟᱹᱜᱩ ᱠᱟᱛᱮ ᱤᱧ ᱦᱮᱡ ᱞᱮᱱᱟ ᱜᱟᱰᱟ ᱫᱟᱜ ᱛᱮ ᱫᱩᱞᱟᱹᱲ ᱜᱟᱛᱮ ᱥᱟᱞᱟᱜ ᱧᱮᱯᱮᱞᱚᱜ ᱵᱟᱠᱷᱨᱟ᱾ ᱢᱮᱱᱠᱷᱟᱱ ᱩᱱᱤ ᱠᱚᱰᱵᱚᱜ ᱦᱟᱲᱟᱢᱮ ᱦᱮᱡ ᱮᱱᱛᱮ ᱴᱷᱤᱠ ᱚᱠᱛᱚ ᱨᱮ ᱯᱩᱨᱟᱹᱭ ᱫᱟᱞ ᱚᱸᱵᱟᱜ ᱩᱛᱟᱹᱨ ᱠᱤᱫᱤᱧᱟ᱾ ᱵᱚᱦᱮᱞ ᱠᱮᱫ ᱛᱤᱧᱟᱭ ᱤᱧᱟᱹᱜ ᱫᱩᱞᱟᱹᱲ ᱱᱚᱣᱟ ᱫᱟᱜ ᱨᱮ, ᱱᱚᱣᱟ ᱵᱚᱰᱮ ᱫᱟᱜ ᱨᱮ᱾ ᱪᱮᱫ ᱤᱧ ᱪᱤᱠᱟᱹᱭᱟ ᱱᱤᱛᱚᱜ? ᱫᱩᱞᱟᱹᱲ ᱵᱚᱦᱮᱞ ᱮᱱ ᱛᱤᱧᱟ ᱵᱚᱰᱮ ᱫᱟᱜ ᱨᱮ᱾